ᱥᱟᱹᱜᱩᱱ ᱥᱮᱛᱟᱜ ᱜᱟᱛᱮ ᱠᱚ᱾ ᱤᱧ ᱫᱚ ᱱᱟᱦᱟᱜ ᱛᱟᱵᱚᱱ ᱦᱚᱞᱟ ᱜᱮ ᱦᱮᱡ ᱟᱠᱟᱱᱟᱹᱧ ᱛᱟᱲᱪᱮᱨ ᱵᱟᱡᱟᱨ ᱛᱮ ᱱᱟᱢᱟᱞ ᱠᱟᱹᱢᱤ ᱵᱟᱠᱷᱨᱟ᱾ ᱟᱨ ᱱᱤᱛ ᱫᱚ ᱱᱟᱦᱟᱜ ᱱᱚᱛᱮ ᱨᱮᱜᱮ ᱛᱟᱦᱮᱸ ᱦᱩᱭᱩᱜᱼᱟ᱾ ᱟᱨ ᱱᱚᱛᱮ ᱨᱮ ᱛᱟᱦᱮᱸ ᱠᱟᱛᱮᱫ ᱱᱟᱞᱦᱟ ᱵᱟᱲᱟ ᱧᱚᱜ ᱦᱩᱭᱩᱜᱼᱟ᱾ ᱦᱚᱞᱟ ᱟᱹᱭᱩᱵ ᱵᱮᱲᱟ ᱜᱮ ᱥᱮᱴᱮᱨ ᱦᱩᱭ ᱟᱠᱟᱱᱟ᱾ ᱟᱨ ᱱᱚᱜᱼᱚ ᱱᱟ ᱫᱚ ᱱᱟᱦᱟᱜ ᱦᱩᱭᱩᱜ ᱠᱟᱱᱟ ᱟᱵᱚᱣᱟᱜ ᱨᱩᱢ, ᱵᱷᱟᱲᱟ ᱛᱮ ᱦᱟᱛᱟᱣ ᱦᱩᱭ ᱟᱠᱟᱱᱟ᱾ ᱟᱫᱚ ᱨᱩᱢ ᱵᱷᱤᱛᱤᱨ ᱵᱚ ᱵᱚᱞᱚ ᱧᱚᱜᱚᱜᱼᱟ ᱟᱨ ᱵᱚ ᱧᱮᱞᱟ ᱪᱮᱫ ᱞᱮᱠᱟ ᱦᱩᱭ ᱟᱠᱟᱱᱟ ᱨᱩᱢ᱾ ᱛᱚ ᱡᱚᱦᱟᱨ ᱜᱮ ᱜᱟᱛᱮ ᱠᱚ, ᱤᱧᱟᱹᱜ ᱱᱚᱣᱟ ᱵᱞᱚᱜ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱧᱩᱛᱩᱢ ᱫᱚ ᱱᱚᱨᱟᱡᱽ ᱴᱩᱰᱩ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱨᱮᱦᱲᱟ ᱵᱞᱚᱜᱚᱨ᱾ ᱛᱚᱵᱮ ᱫᱮᱞᱟ ᱵᱚ ᱡᱟᱹᱥᱛᱤ ᱢᱟ ᱵᱤᱞᱚᱢ ᱠᱟᱛᱮ ᱛᱮᱦᱮᱧᱟᱜ ᱵᱞᱚᱜ ᱰᱟᱦᱟᱨ ᱦᱚᱸ ᱱᱚᱰᱮ ᱠᱷᱚᱱᱟᱜ ᱜᱮᱵᱚ ᱮᱦᱚᱵ ᱩᱛᱟᱹᱨ ᱠᱟᱜᱼᱟ᱾ ᱫᱮᱞᱟ ᱵᱚ ᱛᱚᱵᱮ᱾ ᱱᱚᱣᱟ ᱫᱚ ᱦᱩᱭᱩᱜ ᱠᱟᱱᱟ ᱤᱧᱟᱹᱜ ᱨᱩᱢ, ᱱᱟᱣᱟ ᱨᱩᱢ ᱛᱤᱧ, ᱡᱟᱦᱟᱸ ᱵᱷᱟᱲᱟ ᱛᱮ ᱦᱟᱛᱟᱣ ᱦᱩᱭ ᱟᱠᱟᱱᱟ᱾ ᱱᱚᱜᱼᱚ ᱱᱚᱝᱠᱟ ᱠᱤᱪᱷᱩ ᱢᱮᱱᱟᱜ ᱟᱠᱟᱜᱼᱟ᱾ ᱯᱷᱮᱱ ᱠᱚ ᱡᱚᱛᱚ ᱟᱡᱟᱜ ᱜᱮ, ᱞᱟᱭᱤᱴ ᱯᱷᱟᱭᱤᱴ ᱠᱚ, ᱞᱟᱭᱤᱱ ᱥᱩᱵᱤᱫᱷᱟ ᱠᱚ ᱯᱩᱨᱟᱹ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱵᱮᱰ, ᱢᱟᱲᱟᱝ ᱠᱷᱚᱱ ᱜᱮ ᱢᱮᱱᱟᱜᱼᱟ᱾ ᱠᱷᱟᱹᱞᱤ ᱚᱸᱡᱽᱨᱟ ᱵᱟᱲᱟ ᱞᱮᱱᱛᱮ ᱱᱚᱣᱟ ᱠᱚ ᱡᱚᱜ ᱥᱟᱯᱷᱟ ᱵᱟᱲᱟ ᱦᱩᱭᱱᱟ᱾ ᱛᱮᱦᱮᱧ ᱥᱮᱛᱟᱜ ᱨᱤᱧ ᱡᱚᱜ ᱥᱟᱯᱷᱟ ᱠᱮᱜᱼᱟ ᱞᱟᱛᱟᱨ ᱠᱚᱫᱚ, ᱪᱮᱛᱟᱱ ᱫᱚ ᱦᱚᱞᱟ ᱟᱹᱭᱩᱵ ᱜᱤᱧ ᱥᱟᱯᱷᱟ ᱵᱟᱲᱟ ᱞᱟᱜᱼᱟ᱾ ᱱᱤᱛᱚᱜ ᱴᱟᱭᱤᱢ ᱦᱩᱭ ᱟᱠᱟᱱᱟ 6:30ᱴᱟ᱾ ᱟᱫᱚ ᱠᱟᱹᱡ ᱵᱚ ᱜᱟᱹᱫᱷᱤ ᱵᱟᱹᱫᱷᱤ ᱵᱟᱲᱟ ᱧᱚᱜᱚᱜᱼᱟ ᱟᱨ ᱫᱟᱠᱟ ᱠᱚ ᱡᱚᱢ ᱵᱟᱲᱟ ᱠᱟᱛᱮᱫ ᱚᱰᱚᱠᱚᱜᱼᱟ ᱵᱚ ᱰᱤᱭᱩᱴᱤ ᱛᱮ᱾ ᱟᱨ ᱱᱚᱣᱟ ᱫᱚ ᱦᱟᱸᱜ ᱦᱩᱭᱩᱜ ᱠᱟᱱᱟ ᱠᱚᱠᱟᱣᱟᱜ ᱨᱩᱢ᱾ ᱠᱚᱠᱟ ᱛᱟᱹᱠᱤᱱ ᱦᱚᱸ ᱚᱸᱰᱮ ᱥᱩᱨ ᱨᱮᱜᱮ ᱠᱤᱱ ᱛᱟᱦᱮᱱ ᱠᱟᱱᱟ, ᱥᱟᱢᱱᱟ ᱥᱟᱢᱱᱤ ᱞᱮ ᱛᱟᱦᱮᱱ ᱠᱟᱱᱟ᱾ ᱟᱹᱠᱤᱱᱟᱜ ᱨᱩᱢ ᱫᱚ ᱠᱟᱹᱡ ᱦᱩᱰᱤᱧ ᱫᱷᱟᱨᱟ ᱧᱚᱜ ᱜᱮᱭᱟ ᱦᱟᱱᱟ ᱠᱷᱚᱱ ᱫᱚ᱾ ᱱᱚᱰᱮ ᱦᱚᱸ ᱯᱷᱮᱱ ᱥᱩᱵᱤᱫᱷᱟ ᱡᱚᱛᱚᱣᱟᱜ ᱢᱮᱱᱟᱜᱼᱟ ᱟᱹᱠᱤᱱᱟᱜ ᱜᱮ᱾ ᱟᱨ ᱛᱮᱦᱮᱧᱟᱜ ᱟᱭᱴᱮᱢ ᱛᱟᱹᱞᱤᱧ ᱫᱚ ᱱᱟᱦᱟᱜ ᱱᱚᱜᱼᱚᱭ ᱢᱤᱫ ᱴᱷᱮᱱ ᱜᱮᱞᱤᱧ ᱫᱟᱠᱟ ᱩᱛᱩ ᱦᱟᱛᱟᱲᱮᱜᱼᱟ ᱱᱤᱛᱚᱜ ᱫᱚ᱾ ᱵᱤᱞᱟᱹᱛᱤ ᱟᱨ ᱵᱮᱸᱜᱟᱲ ᱯᱷᱨᱟᱭ, ᱯᱷᱨᱟᱭ ᱫᱚ ᱵᱟᱝ, ᱦᱳᱭ ᱯᱷᱨᱟᱭ ᱜᱮ᱾ ᱟᱨ ᱫᱟᱠᱟ ᱢᱟ ᱯᱚᱠᱷᱟᱲ ᱫᱟᱠᱟ ᱛᱟᱵᱚ ᱢᱮᱱᱟᱜᱼᱟ ᱱᱟᱦᱟᱜ᱾ ᱯᱩᱨᱟᱹ ᱥᱟᱢᱟᱱ ᱠᱚ ᱫᱚᱦᱚ ᱛᱮ ᱱᱚᱰᱮ ᱯᱮᱨᱮᱡ ᱪᱟᱵᱟ ᱟᱠᱟᱱᱟ᱾ ᱱᱚᱛᱮ ᱨᱮᱵᱚᱱ ᱧᱮᱞ ᱧᱚᱜᱟ ᱠᱟᱹᱡ ᱟᱞᱮᱭᱟᱜ ᱠᱤᱪᱮᱱ ᱨᱩᱢ᱾ ᱱᱚᱜᱼᱚ ᱱᱚᱝᱠᱟ ᱠᱤᱪᱷᱩ ᱛᱟᱞᱮ ᱢᱮᱱᱟᱜᱼᱟ᱾ ᱪᱩᱞᱦᱟᱹ ᱠᱚ ᱯᱩᱨᱟᱹ ᱥᱤᱨᱤᱭᱟᱞ ᱛᱮ ᱢᱮᱱᱟᱜ ᱟᱠᱟᱫᱼᱟ᱾ ᱱᱚᱣᱟ ᱫᱚ ᱛᱟᱞᱮ ᱠᱤᱪᱮᱱ ᱨᱩᱢ ᱟᱞᱮᱭᱟᱜ᱾ ᱱᱚᱜᱼᱚ ᱱᱚᱝᱠᱟ ᱠᱤᱪᱷᱩ ᱱᱚᱣᱟ ᱛᱟᱞᱟᱨᱮ ᱨᱟᱪᱟ ᱠᱟᱱᱟ ᱦᱟᱸᱜ ᱱᱚᱣᱟ ᱫᱚ᱾ ᱜᱚᱴᱟ ᱯᱟᱲᱟ ᱯᱩᱨᱟᱹ ᱚᱲᱟᱜ ᱜᱮ ᱢᱮᱱᱟᱜᱼᱟ᱾ ᱚᱱᱛᱮ ᱫᱚ ᱜᱟᱹᱫᱷᱤᱜ ᱵᱟᱠᱷᱨᱟ ᱢᱮᱱᱟᱜᱼᱟ ᱴᱮᱯ ᱠᱚ᱾ ᱠᱚᱠᱟᱭ ᱜᱟᱹᱫᱷᱤᱜ ᱠᱟᱱᱟ᱾ ᱜᱟᱹᱫᱷᱤ ᱯᱷᱩᱨᱪᱟᱹ ᱦᱩᱭ ᱠᱟᱛᱮᱫ ᱱᱤᱛᱚᱜ ᱫᱚ ᱟᱹᱞᱤᱧᱟᱜ ᱵᱮᱰᱤᱝ ᱵᱚᱥᱛᱨᱚ ᱠᱚ ᱡᱚᱛᱚ ᱥᱟᱵ ᱠᱟᱛᱮᱫ ᱚᱰᱚᱠ ᱮᱱᱟᱞᱤᱧ ᱞᱮᱵᱚᱨ ᱥᱴᱮᱱᱰ ᱛᱮ᱾ ᱟᱨ ᱠᱚᱠᱟ ᱫᱚ ᱱᱟᱦᱟᱜ ᱢᱟᱲᱟᱝ ᱟᱠᱟᱱᱟ, ᱤᱧ ᱫᱚ ᱟᱡ ᱛᱟᱭᱱᱚᱢ ᱛᱟᱭᱱᱚᱢ ᱛᱤᱧ ᱪᱟᱞᱟᱜ ᱠᱟᱱᱟ ᱛᱟᱵᱚᱱ᱾ ᱱᱚᱣᱟ ᱫᱚ ᱦᱩᱭᱩᱜ ᱠᱟᱱᱟ ᱞᱮᱵᱚᱨ ᱥᱴᱮᱱᱰ᱾ ᱟᱨ ᱱᱤᱛᱚᱜ ᱴᱟᱭᱤᱢ ᱦᱩᱭᱩᱜ ᱠᱟᱱᱟ 7:30᱾ ᱟᱬᱜᱟᱛ ᱧᱚᱜ ᱨᱮᱜᱮ ᱞᱤᱧ ᱦᱮᱡ ᱟᱠᱟᱱᱟ, ᱚᱱᱟ ᱠᱷᱟᱹᱛᱤᱨ ᱛᱮᱜᱮ ᱯᱟᱞᱮ ᱦᱚᱲ ᱠᱚᱫᱚ ᱠᱚᱢ ᱫᱷᱟᱨᱟ ᱠᱚ ᱥᱮᱴᱮᱨ ᱟᱠᱟᱱᱟ᱾ ᱧᱮᱞ ᱜᱮ ᱱᱤᱛᱚᱜ ᱫᱚ ᱚᱠᱟ ᱥᱮᱫ ᱱᱟᱦᱟᱜ ᱟᱵᱚ ᱠᱚ ᱤᱫᱤᱭᱮᱫ ᱵᱚᱱᱟ᱾ ᱱᱤᱛᱚᱜ ᱫᱚ ᱥᱮᱴᱮᱨᱮᱱᱟᱞᱤᱧ ᱠᱟᱹᱢᱤ ᱥᱟᱭᱤᱰ ᱪᱮᱛᱟᱱ ᱛᱮ ᱩᱛᱟᱹᱨ᱾ ᱟᱨ ᱱᱚᱣᱟ ᱫᱚ ᱚᱱᱟ ᱵᱤᱞᱰᱤᱝ ᱠᱟᱱᱟ, ᱠᱷᱟᱹᱞᱤ ᱡᱩᱲᱟᱹᱭ ᱵᱟᱲᱟ ᱟᱠᱟᱱᱟ ᱱᱚᱜᱼᱚ ᱱᱚᱝᱠᱟ᱾ ᱟᱫᱚ ᱦᱚᱞᱟ ᱢᱟᱦᱫᱮᱨ ᱠᱚ ᱯᱚᱞᱚᱥᱛᱨᱟ ᱧᱚᱜ ᱟᱠᱟᱜᱼᱟ᱾ ᱱᱚᱜᱼᱚᱭ ᱢᱤᱫ ᱵᱷᱟᱲᱟ ᱠᱚ ᱯᱚᱞᱚᱥᱛᱨᱟ ᱟᱠᱟᱜᱼᱟ᱾ ᱛᱮᱦᱮᱧ ᱞᱤᱧ ᱟᱬᱜᱚᱱᱟ ᱦᱟᱱᱟ ᱞᱟᱛᱟᱨᱟᱜ ᱥᱮᱠᱮᱱᱰ ᱵᱷᱟᱲᱟ ᱛᱮ᱾ ᱟᱨ ᱨᱟᱡᱟ ᱠᱤᱱ ᱛᱟᱞᱮ ᱪᱷᱩᱴᱟᱹᱣ ᱩᱛᱟᱹᱨ ᱟᱠᱟᱱᱟ ᱠᱤᱱ ᱵᱟᱹᱞᱤ ᱫᱤᱯᱤᱞ ᱨᱮ᱾ ᱚᱸᱰᱮ ᱠᱤᱱ ᱫᱤᱯᱤᱞ ᱡᱟᱨᱣᱟᱭᱮᱫᱼᱟ᱾ ᱚᱱᱟ ᱢᱚᱥᱞᱟ ᱱᱟᱦᱟᱜ ᱠᱤᱱ ᱨᱮᱰᱤ ᱠᱮᱫ ᱠᱷᱟᱱ ᱜᱮ ᱠᱟᱹᱢᱤ ᱱᱟᱦᱟᱜ ᱞᱮ ᱮᱦᱚᱵ ᱩᱛᱟᱹᱨᱟ᱾ ᱛᱚ ᱟᱹᱰᱤ ᱥᱮᱨᱢᱟ ᱛᱟᱭᱱᱚᱢ ᱱᱚᱣᱟ ᱮᱨᱤᱭᱟ ᱨᱮ ᱦᱮᱡ ᱦᱩᱭ ᱟᱠᱟᱱᱟ᱾ ᱧᱮᱞᱟᱵᱚ ᱪᱮᱫ ᱞᱮᱠᱟ ᱠᱟᱹᱢᱤ ᱠᱚ ᱵᱩᱡᱷᱟᱹᱜ ᱠᱟᱱᱟ ᱱᱚᱛᱮᱱᱟᱜ᱾ ᱤᱧ ᱢᱟ ᱱᱚᱣᱟ ᱡᱟᱭᱜᱟ ᱨᱮ ᱚᱱᱠᱟ ᱵᱟᱹᱧ ᱠᱟᱹᱢᱤ ᱵᱟᱲᱟ ᱟᱠᱟᱫᱼᱟ᱾ ᱟᱨ ᱥᱮᱫᱟᱭ ᱡᱚᱠᱷᱚᱱ ᱤᱧ ᱦᱮᱡ ᱞᱮᱱᱟ, ᱤᱱᱟᱹ ᱵᱮᱲᱟ ᱫᱚ ᱟᱵᱚ ᱦᱚᱸ ᱞᱮᱵᱚᱨ ᱠᱟᱹᱢᱤ ᱵᱚ ᱠᱟᱹᱢᱤ ᱠᱟᱱ ᱛᱟᱦᱮᱸᱫ, ᱟᱨ ᱱᱤᱛᱚᱜ ᱫᱚ ᱱᱟᱦᱟᱜ ᱟᱵᱚ ᱫᱚ ᱢᱤᱥᱛᱨᱤ ᱠᱟᱹᱢᱤ ᱵᱚ ᱠᱟᱹᱢᱤ ᱠᱟᱱᱟ᱾ ᱛᱚ ᱪᱚᱞᱚ, ᱧᱮᱞ ᱞᱮᱜᱮ ᱵᱚ ᱪᱮᱫ ᱞᱮᱠᱟ ᱠᱟᱹᱢᱤ ᱦᱩᱭᱩᱜ ᱠᱟᱱᱟ᱾ ᱤᱱᱟᱹ ᱛᱟᱭᱱᱚᱢ ᱫᱷᱤᱱᱟᱹᱝ ᱟᱹᱭᱩᱵ ᱡᱚᱦᱚᱜ ᱱᱟᱦᱟᱜ ᱤᱧ ᱞᱟᱹᱭ ᱟᱯᱮᱭᱟ ᱛᱮᱦᱮᱧᱟᱜ ᱪᱮᱫ ᱠᱚ ᱞᱟᱹᱭᱟ, ᱦᱳᱭ, ᱪᱮᱫ ᱞᱮᱠᱟᱧ ᱵᱩᱡᱷᱟᱹᱣ ᱠᱮᱜᱼᱟ᱾ ᱟᱨ ᱱᱤᱛ ᱫᱚ ᱛᱤᱠᱤᱱ ᱮᱱᱛᱮ ᱫᱟᱠᱟ ᱡᱚᱢ ᱞᱮ ᱪᱷᱩᱴᱤ ᱜᱚᱫ ᱮᱱᱟ᱾ ᱟᱨ ᱱᱮ ᱤᱱᱟᱹᱜ ᱞᱮ ᱠᱟᱹᱢᱤ ᱜᱚᱫ ᱟᱠᱟᱫᱼᱟ ᱱᱟᱦᱟᱜ ᱛᱮᱦᱮᱧ᱾ ᱚᱠᱟᱨᱮ ᱞᱟᱹᱭ ᱯᱮᱭᱟᱹᱧ? ᱱᱮᱜ ᱱᱤᱭᱟᱹ ᱚᱱᱟ ᱵᱷᱩᱜᱟᱹᱜ ᱠᱷᱚᱱ ᱞᱟᱛᱟᱨ ᱱᱮᱛᱮ ᱱᱮᱜ ᱱᱤᱱᱟᱹᱜ, ᱟᱨ ᱱᱤᱭᱟᱹ ᱫᱚ ᱵᱟᱹᱠᱤ ᱢᱮᱱᱟᱜᱼᱟ᱾ ᱤᱱᱟᱹ ᱠᱚ ᱪᱟᱵᱟ ᱵᱟᱲᱟ ᱠᱟᱛᱮ ᱱᱟᱦᱟᱜ ᱵᱚ ᱪᱷᱩᱴᱤᱜᱼᱟ ᱛᱮᱦᱮᱧ ᱫᱚ ᱟᱬᱜᱟᱛ ᱧᱚᱜ ᱨᱮ᱾ ᱟᱪᱪᱷᱟ ᱟᱪᱪᱷᱟ ᱫᱷᱟᱨᱟ ᱜᱮ ᱠᱟᱹᱢᱤ ᱠᱚᱫᱚ ᱦᱩᱭᱩᱜ ᱠᱟᱱᱟ, ᱰᱷᱮᱨ ᱠᱟᱹᱢᱤ ᱵᱟᱝᱟ᱾ ᱫᱟᱠᱟ ᱵᱟ ᱡᱚᱢ ᱞᱟᱹᱜᱤᱫ ᱱᱤᱛᱚᱜ ᱫᱚ ᱨᱮᱸᱜᱮᱡ ᱟᱠᱟᱫ ᱵᱚᱱᱟ᱾ ᱱᱤᱛᱚᱜ ᱫᱚ ᱰᱤᱭᱩᱴᱤ ᱠᱚ ᱪᱷᱩᱴᱤ ᱠᱟᱛᱮᱫ ᱨᱩᱣᱟᱹᱲ ᱦᱩᱭᱩᱜ ᱠᱟᱱᱟ ᱨᱩᱢ ᱛᱮ᱾ ᱟᱨ ᱛᱮᱦᱮᱧ ᱫᱚ ᱟᱹᱰᱤ ᱥᱟᱺᱜᱤᱧ ᱠᱚ ᱵᱷᱮᱡᱟ ᱞᱮᱫ ᱞᱤᱧᱟ᱾ ᱛᱟᱲᱟᱢ ᱛᱟᱲᱟᱢ ᱛᱮ ᱠᱷᱟᱹᱞᱤ ᱞᱟᱸᱜᱟ ᱪᱟᱵᱟᱭᱮᱱᱟᱞᱤᱧ᱾ ᱤᱧ ᱫᱚ ᱢᱤᱫ ᱨᱟ ᱠᱷᱟᱹᱞᱤ ᱠᱚᱠᱟᱜ ᱯᱟᱹᱪᱷᱞᱟᱹ ᱨᱤᱧ ᱛᱟᱦᱮᱸ ᱠᱚᱜ ᱠᱟᱱᱟ᱾ ᱴᱷᱤᱠᱟᱹ ᱦᱚᱸ ᱵᱟᱹᱧ ᱴᱷᱤᱠᱟᱹ ᱫᱷᱟᱨᱟᱭᱮᱫᱼᱟ ᱥᱮ, ᱱᱟᱣᱟ ᱜᱤᱭᱟᱹᱧ᱾ ᱱᱤᱛᱚᱜ ᱫᱚ ᱠᱟᱹᱢᱤ ᱠᱷᱚᱱ ᱦᱮᱡ ᱠᱟᱛᱮᱫ ᱨᱩᱢ ᱨᱮ ᱱᱟᱦᱟᱜ ᱤᱧ ᱫᱩᱲᱩᱵ ᱵᱟᱲᱟ ᱧᱚᱜ ᱠᱟᱱᱟ ᱠᱟᱹᱡ᱾ ᱟᱫᱚ ᱜᱚᱴᱟ ᱥᱤᱧ ᱠᱟᱹᱢᱤ ᱦᱩᱭᱱᱟ ᱛᱚ, ᱱᱟᱥᱮᱱᱟᱜ ᱞᱟᱸᱜᱟ ᱫᱷᱟᱨᱟ ᱢᱟ ᱵᱩᱡᱷᱟᱹᱜ ᱠᱟᱱ ᱜᱮᱭᱟ᱾ ᱚᱱᱟ ᱠᱷᱟᱹᱛᱤᱨ ᱱᱟᱥᱮᱱᱟᱜ ᱢᱟᱲᱟᱝ ᱤᱧ ᱨᱮᱥᱴ ᱧᱚᱜ ᱠᱮᱜᱼᱟ᱾ ᱟᱫᱚᱧ ᱵᱷᱟᱹᱵᱤ ᱠᱮᱜᱼᱟ, ᱵᱷᱤᱰᱤᱭᱳ ᱠᱟᱹᱡ ᱤᱧ ᱢᱩᱪᱟᱹᱫ ᱧᱚᱜ ᱠᱟᱜᱼᱟ᱾ ᱟᱨ ᱠᱟᱹᱢᱤ ᱠᱟᱛᱷᱟ ᱪᱮᱫ ᱤᱧ ᱞᱟᱹᱭᱟ, ᱠᱟᱹᱢᱤ ᱠᱚᱫᱚ ᱱᱟᱯᱟᱭ ᱜᱮ ᱦᱩᱭᱱᱟ ᱟᱨ ᱫᱤᱱ ᱠᱚᱦᱚᱸ ᱱᱟᱯᱟᱭ ᱛᱮᱜᱮ ᱠᱷᱟᱸᱰᱟᱣ ᱮᱱᱟ᱾ ᱟᱨ ᱵᱟᱝ ᱪᱮᱫ ᱤᱧ ᱞᱟᱹᱭ, ᱢᱟ ᱛᱚᱵᱮ ᱠᱷᱟᱱ ᱜᱟᱛᱮ ᱠᱚ, ᱛᱮᱦᱮᱧ ᱫᱚ ᱱᱤᱝᱠᱟᱹ ᱜᱮ᱾ ᱟᱨ ᱡᱩᱫᱤ ᱵᱷᱤᱰᱤᱭᱳ ᱵᱚᱱ ᱠᱩᱥᱤᱭᱟᱫᱟ ᱛᱚᱵᱮ ᱠᱷᱟᱱ ᱢᱤᱢᱤᱫᱴᱟᱝ ᱞᱟᱭᱤᱠ ᱫᱚ ᱱᱤᱦᱟᱹᱛ ᱮᱢ ᱢᱟ, ᱟᱨ ᱱᱟᱣᱟ ᱯᱮᱲᱟ ᱠᱚᱫᱚ ᱪᱮᱱᱮᱞ ᱦᱚᱸᱵᱚ ᱥᱟᱵᱥᱠᱨᱟᱭᱤᱵ ᱛᱚᱨᱟ ᱠᱟᱜᱼᱟ᱾ ᱢᱟ ᱛᱚᱵᱮ ᱠᱷᱟᱱ ᱛᱟᱦᱮᱱ ᱠᱟᱹᱱᱟᱹᱧ, ᱡᱚᱦᱟᱨ᱾